ᱥᱟᱱᱟᱢ ᱠᱚᱜᱮ ᱡᱚᱦᱟᱨ᱾ ᱟᱨ ᱨᱮᱭᱟ ᱵᱞᱚᱜ ᱪᱮᱱᱮᱞ ᱠᱷᱚᱱᱟᱜ ᱡᱚᱛᱚ ᱦᱚᱲ ᱜᱤᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱵᱷᱟᱜᱮ ᱜᱮ ᱢᱮᱱᱟᱜ ᱯᱮᱭᱟ᱾ ᱛᱚ ᱤᱧ ᱦᱚᱸ ᱵᱷᱟᱜᱮ ᱜᱮ ᱢᱤᱱᱟᱹᱧᱟ ᱟᱨ ᱵᱷᱟᱜᱮ ᱜᱮ ᱛᱟᱦᱮᱱ ᱛᱟᱵᱚᱱ ᱯᱮ᱾ ᱛᱚ ᱱᱚᱜᱼᱚᱭ ᱯᱮ ᱧᱮᱞᱤᱧ ᱠᱟᱱ ᱜᱮ, ᱨᱮᱰᱤ ᱠᱟᱹᱱᱟᱹᱧ᱾ ᱛᱚ ᱟᱞᱮ ᱞᱮ ᱥᱮᱱᱚᱜ ᱠᱟᱱᱟ᱾ ᱦᱟᱯᱮ ᱥᱮ ᱵᱟᱹᱵᱩ, ᱵᱟᱹᱵᱩ ᱫᱚ ᱦᱚᱨᱚᱵᱚᱨᱚᱜ ᱠᱟᱱᱟᱭ᱾ ᱛᱚ ᱟᱞᱮ ᱞᱮ ᱥᱮᱱᱚᱜ ᱞᱟᱹᱜᱤᱫᱼᱟ ᱛᱮᱦᱮᱧ, ᱢᱟᱱᱮ ᱛᱟᱞᱟ ᱢᱟᱹᱭ ᱦᱩᱭ ᱠᱟᱱᱟᱭ ᱛᱚ, ᱩᱱᱤ ᱢᱟᱱᱮ ᱦᱚᱭᱚ ᱨᱩᱣᱟᱹᱲ ᱪᱷᱟᱹᱴᱭᱟᱹᱨᱮ ᱞᱟᱹᱜᱤᱫ ᱟᱠᱚ᱾ ᱛᱚ ᱚᱱᱟᱜᱮ ᱱᱚᱜᱼᱚᱭ ᱞᱮ ᱨᱮᱰᱤ ᱦᱩᱭ ᱞᱳ ᱠᱟᱱᱟ᱾ ᱛᱚ ᱪᱚᱞᱚ ᱛᱚᱵᱮ ᱡᱚᱛᱚ ᱦᱚᱲ ᱜᱮ ᱛᱚ ᱪᱟᱞᱟᱜ ᱟᱵᱚᱱ ᱟᱨ ᱧᱮᱞ ᱟᱵᱚᱱ ᱪᱮᱫᱠᱟ ᱢᱟᱱᱮ ᱧᱩᱛᱩᱢᱮᱭᱟ ᱠᱚ, ᱪᱮᱫ ᱠᱚᱠᱚ ᱧᱩᱛᱩᱢᱮᱭᱟ᱾ ᱟᱨ ᱱᱚᱣᱟ ᱵᱷᱤᱰᱤᱭᱳ ᱨᱮ ᱡᱚᱛᱚ ᱦᱚᱲ ᱜᱮ ᱡᱚᱲᱟᱣ ᱛᱟᱦᱮᱱ ᱛᱟᱵᱚᱱ ᱯᱮ᱾ ᱛᱚ ᱪᱚᱞᱚ ᱛᱚᱵᱮ ᱯᱳᱭᱞᱳ ᱠᱷᱚᱱᱟᱜ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱪᱚᱞᱚ᱾ ᱛᱚ ᱱᱩᱭ ᱯᱮ ᱧᱮᱞ ᱫᱟᱲᱮᱭᱟᱭ ᱠᱟᱱ ᱜᱮᱭᱟ, ᱢᱟ ᱢᱟᱱᱮ ᱩᱱᱤ ᱢᱟᱹᱭ ᱦᱚᱵᱚᱨ ᱠᱟᱛᱮ ᱫᱩᱲᱩᱵ ᱟᱠᱟᱱᱟᱭ, ᱟᱞᱮ ᱢᱟᱹᱭ ᱜᱤᱫᱽᱨᱟᱹ᱾ ᱛᱚ ᱩᱱᱤ ᱵᱟᱞᱮ ᱜᱮᱭᱟᱭ ᱫᱚᱢᱮ᱾ ᱵᱮᱥᱤ ᱫᱤᱱ ᱫᱚ ᱵᱟᱭ ᱦᱩᱭ ᱠᱟᱱᱟ, ᱛᱚ ᱤᱱᱠᱟᱹ 1.5 ᱢᱟᱥ ᱜᱟᱱᱮ ᱦᱩᱭᱩᱜ ᱠᱟᱱᱟ᱾ ᱟᱨ ᱤᱧ ᱱᱚᱜᱼᱚᱭ ᱰᱟᱸᱰᱟ ᱨᱮᱱᱟᱜ ᱪᱮᱱ ᱤᱧ ᱟᱹᱜᱩ ᱠᱟᱣᱫᱮᱭᱟ᱾ ᱛᱚ ᱡᱟᱦᱟᱱᱟᱜ ᱜᱮ ᱵᱟᱝ ᱡᱟᱦᱟᱱᱟᱜ ᱜᱮ ᱮᱢ ᱦᱩᱭᱩᱜᱼᱟ, ᱛᱚ ᱚᱱᱟ ᱠᱷᱟᱹᱛᱤᱨ ᱜᱮ ᱤᱧ ᱫᱚ ᱪᱮᱱ ᱜᱤᱧ ᱟᱹᱜᱩ ᱠᱟᱣᱫᱮᱭᱟ ᱰᱟᱸᱰᱟ ᱨᱮᱱᱟᱜ᱾ ᱛᱚ ᱠᱤᱪᱷᱩ ᱢᱟᱨᱟᱝ ᱚᱜ ᱛᱟᱭᱟ ᱦᱟᱸᱜ, ᱦᱟᱨᱟ ᱞᱮᱱᱠᱷᱟᱱᱮ ᱜᱟᱱᱚᱜ ᱛᱟᱭᱟ᱾ ᱛᱚ ᱟᱹᱰᱤ ᱞᱚᱜᱚᱱ ᱠᱚ ᱠᱟᱹᱢᱤᱭᱮᱫ ᱛᱟᱭᱟ, ᱛᱚ ᱚᱱᱟ ᱠᱷᱟᱹᱛᱤᱨ ᱜᱮ᱾ ᱳ ᱵᱟᱵᱟ ᱨᱮ᱾ ᱠᱷᱟᱹᱞᱤ ᱜᱮ, ᱠᱷᱟᱹᱞᱤ ᱜᱮ, ᱠᱷᱟᱹᱞᱤ ᱜᱮ᱾ ᱟᱨᱦᱚᱸ? ᱛᱚ ᱱᱚᱜᱼᱚᱭ ᱱᱚᱰᱮ ᱫᱟᱹᱭ ᱵᱩᱲᱦᱤ ᱟᱨ ᱚᱱᱮ ᱟᱞᱮ ᱢᱟᱹᱭ ᱠᱟᱱᱟᱭ, ᱛᱚ ᱚᱱᱮ ᱜᱤᱫᱽᱨᱟᱹᱣᱟᱜ ᱠᱟᱹᱢᱤ ᱪᱟᱞᱟᱜ ᱠᱟᱱᱟ᱾ ᱛᱚ ᱱᱩᱠᱩ ᱥᱮᱱᱟᱜ ᱱᱤᱭᱚᱢ ᱪᱮᱫ ᱞᱮᱠᱟ, ᱚᱱᱟ ᱠᱚ ᱧᱮᱞ ᱛᱟᱵᱚᱱ ᱯᱮ᱾ ᱛᱚ ᱱᱩᱭ ᱫᱟᱹᱭ ᱵᱩᱲᱦᱤ ᱫᱚ ᱫᱤᱠᱩ ᱠᱟᱱᱟᱭ᱾ ᱛᱚ ᱚᱱᱮ ᱟᱠᱚᱣᱟᱜ ᱡᱟᱦᱟᱸ ᱢᱟᱱᱮ ᱱᱤᱭᱚᱢ ᱨᱮᱱᱟᱜ ᱠᱚ ᱠᱟᱹᱢᱤᱭᱟᱠᱚ, ᱛᱚ ᱚᱱᱟ ᱠᱚ ᱠᱟᱹᱢᱤ ᱪᱟᱞᱟᱜ ᱠᱟᱱᱟ᱾ ᱮᱭ, ᱟᱞᱚᱯᱮ ᱧᱩᱛᱟ, ᱪᱚᱯᱮ, ᱪᱚᱯᱮ᱾ নুনিটা মজা দিল, দমে সেবেলা, কল পড়ি গেল। এ বাবা রে। দমে সেবেলা। দমে সেবেলা। ᱵᱩᱞᱩᱜᱼᱟ, ᱟᱞᱚᱢ ᱧᱩᱭᱟ ᱵᱮᱥᱤ᱾ ᱚ᱾ ᱥᱤᱵᱤᱞᱟ᱾ ᱢᱚᱡᱟ ᱫᱚᱢᱮ ᱵᱷᱟᱞᱚ, ᱥᱚᱠᱚᱞ ᱯᱚᱲᱤ ᱜᱮᱞ᱾ ᱵᱷᱩᱜᱟᱴᱟ? ᱵᱷᱩᱜᱟᱴᱟ᱾ হ্যাঁ গো। হ্যাঁ, তাড়াতাড়ি কর, তাড়াতাড়ি কর। অন্ধকার হয়ে যাচ্ছে। এ বাবা, দমে সেবেলা, আমার মদটা পড়ে যাচ্ছে, তোদের অন্ধকার হবে। ইস, না, মদ তো পড়বে না। ভুগাটা। ও। মুনি মজা দিল, দমে সেবেলা, সকল পড়ি গেল। এখন তিনবার কাটবি, তিনবার বাইরে হাবি করে, এখন তিন, হ্যাঁ? মানে যখন না গুড়ি ডাঁটা ইয়ে, হ্যাঁ? ᱦᱮᱸ, ᱟᱨ ᱤᱭᱟᱹ, ᱚᱱᱟ ᱤᱭᱟᱹ ᱫᱚ ᱠᱚᱱ ᱫᱷᱟᱨᱮ ᱢᱟ ᱠᱟᱴᱵᱤ? ᱟᱨ ᱤᱭᱟᱹ᱾ ওটা থাক না, ঘরে বসে। এই যে, এই যে, এই যে, এই যে। এই সোজা, হ্যাঁ? এদিকে ফিরছি। অত দূর যেতে হবে না, এইখানে আর এইখানে, হ্যাঁ? ঘর ভিতর যেতে হবে না। এইখানে আর এইখানে। ᱚᱱᱟ ᱫᱩᱣᱟᱹᱨ ᱠᱷᱚᱱᱟᱜ ᱱᱚᱛᱮ᱾ ᱱᱚᱜᱼᱚᱭ ᱯᱮ ᱧᱮᱞᱮᱫ ᱜᱮᱭᱟ, ᱛᱚ ᱫᱟᱹᱭ ᱵᱩᱰᱷᱤ ᱩᱱᱤ ᱟᱭᱟᱜ ᱠᱟᱹᱢᱤᱭᱮᱫᱟᱭ, ᱛᱚ ᱚᱱᱮ ᱜᱩᱨᱤᱡ ᱫᱟᱜ ᱚᱱᱮ ᱥᱟᱹᱲᱤᱢ ᱨᱮ ᱤᱭᱟᱹ ᱠᱮᱫᱟᱭ, ᱫᱩᱞ ᱠᱮᱫᱟᱭ, ᱛᱚ ᱚᱱᱟᱜᱮ ᱚᱱᱮ ᱩᱰᱩᱝ ᱵᱚᱞᱚᱱ ᱠᱟᱱᱟᱭ ᱯᱮ ᱫᱷᱟᱣ ᱥᱮ ᱛᱤᱱᱟᱹᱜ ᱫᱷᱟᱣ ᱠᱚ ᱵᱚᱞᱚ ᱦᱚᱪᱚᱭᱮᱭᱟ ᱜᱤᱫᱽᱨᱟᱹ ᱦᱚᱵᱚᱨ ᱠᱟᱛᱮ, ᱛᱚ ᱚᱱᱟᱜᱮ᱾ ᱵᱟ, ᱪᱟᱵᱟᱭᱮᱱᱟ᱾ ᱢᱟ, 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 ᱱᱤᱛᱚᱜ᱾ ᱦᱤᱲᱤᱧ ᱮᱱᱟ᱾ আচ্ছা, ঠিক আছে, হয়ে গেছে। ᱚᱱᱟ ᱥᱟᱠᱟᱢ ᱫᱚ ᱟᱹᱵᱤᱱ ᱦᱚᱵᱚᱨ ᱥᱟᱠᱟᱢ᱾ ᱞᱮ ᱜᱳ, ᱞᱮᱭᱟ, ᱮᱫᱤᱠᱮ᱾ ᱤᱭᱟᱹ ᱫᱚ ᱦᱚᱲᱵᱚᱲᱟᱜ ᱪᱚ ᱮᱠᱷᱚᱱ᱾ ᱛᱚ ᱱᱚᱜᱼᱚᱭ ᱩᱱᱤ ᱫᱟᱹᱭ ᱵᱩᱲᱦᱤ ᱜᱮᱸᱫᱟᱜ ᱠᱚ ᱪᱟᱞ ᱟᱫᱮ ᱛᱮ ᱟᱨ ᱩᱱᱤ ᱢᱟᱹᱭᱮ ᱦᱚᱵᱚᱨ ᱠᱮᱫᱮᱭᱟ᱾ ᱛᱚ ᱱᱤᱛᱚᱜ ᱫᱚ ᱟᱫᱚ ᱧᱩᱛᱩᱢᱮ ᱦᱚᱦᱚ ᱛᱚ ᱱᱚᱜᱼᱚᱭ ᱱᱤᱛᱚᱜ ᱫᱚ ᱚᱱᱮ ᱧᱩᱛᱩᱢᱮ ᱦᱚᱦᱚᱭᱮᱫᱟ᱾ ᱛᱚ ᱪᱮᱫ ᱧᱩᱛᱩᱢ ᱦᱚᱦᱚᱭᱮᱫᱟ ᱡᱚᱛᱚ ᱦᱚᱲ ᱟᱸᱡᱚᱢ ᱛᱟᱵᱚᱱ ᱯᱮ᱾ ᱚᱱᱤᱛᱟ ᱜᱳ᱾ ᱩᱱᱤᱛᱟ ᱥᱮ ᱱᱩᱱᱤᱛᱟ? শুনতে পাবি না? কানা হয়ে তো কানের গোড়ায় 14 বার। অনিতা বলে ডাকবে গো। ᱛᱚ ᱱᱤᱛᱚᱜ ᱫᱚ ᱠᱚᱲᱟ ᱦᱚᱯᱚᱱ ᱫᱷᱟᱨᱮ ᱪᱟᱞᱟᱜ ᱠᱟᱱᱟᱭ, ᱠᱚᱲᱟ ᱦᱚᱯᱚᱱ ᱦᱟᱱᱟ ᱫᱷᱟᱨᱮ ᱨᱮ ᱢᱮᱱᱟᱜ ᱠᱚᱣᱟ ᱛᱚ, ᱛᱚ ᱚᱱᱟᱜᱮ ᱪᱮᱫ ᱧᱩᱛᱩᱢ ᱮᱢᱟᱫᱮᱭᱟ ᱠᱚ, ᱛᱚ ᱚᱱᱟᱜᱮ ᱱᱤᱛᱚᱜ ᱫᱚ ᱞᱟᱹᱭᱟᱭ ᱠᱚᱲᱟ ᱦᱚᱯᱚᱱ ᱫᱷᱟᱨᱮ᱾ ᱛᱚ ᱱᱚᱜᱼᱚᱭ ᱯᱮ ᱧᱮᱞᱮᱫ ᱜᱮᱭᱟ, ᱮᱱᱮᱡ ᱠᱟᱱᱟ ᱠᱚ᱾ ᱛᱚ ᱱᱚᱣᱟ ᱮᱱᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱩᱱᱤ ᱢᱟᱨᱟᱝᱤᱡ ᱵᱟᱹᱵᱩ, ᱟᱞᱮ ᱢᱟᱹᱭᱤᱡ ᱜᱮ ᱢᱟᱨᱟᱝᱤᱡ ᱵᱟᱹᱵᱩ, ᱛᱚ ᱩᱱᱤᱭᱟᱜ ᱢᱚᱝᱜᱽᱨᱟ ᱥᱱᱟᱱ ᱦᱩᱭᱩᱜ ᱞᱟᱹᱜᱤᱫᱼᱟ᱾ ᱛᱚ ᱚᱱᱟ ᱞᱟᱦᱟᱨᱮ ᱮᱱᱮᱡ ᱫᱚᱠᱚ ᱯᱮ ᱟᱠᱷᱲᱟ ᱥᱮ ᱢᱚᱬᱮ ᱟᱠᱷᱲᱟ᱾ ᱛᱚ ᱡᱟᱭᱦᱳᱠ, ᱚᱱᱟ ᱠᱷᱟᱹᱛᱤᱨ ᱜᱮ᱾ ᱛᱚ ᱱᱩᱠᱤᱱ ᱫᱟᱫᱟ ᱛᱟᱹᱠᱤᱱ, ᱛᱚ ᱫᱟᱫᱟ ᱟᱨ ᱵᱟᱹᱦᱩ, ᱛᱚ ᱩᱱᱤ ᱵᱟᱹᱵᱩᱣᱟᱜ ᱢᱚᱝᱜᱽᱨᱟ ᱥᱱᱟᱱ ᱦᱩᱭᱩᱜ ᱞᱟᱹᱜᱤᱫᱼᱟ᱾ ᱛᱚ ᱢᱟᱢᱤ ᱢᱟᱢᱟ ᱡᱮᱦᱮᱛᱩ ᱠᱤᱱ ᱞᱟᱜᱟᱜᱼᱟ, ᱛᱚ ᱚᱱᱟ ᱠᱷᱟᱹᱛᱤᱨ ᱜᱮ ᱱᱚᱜᱼᱚᱭ ᱴᱷᱤᱞᱤ ᱫᱟᱜ ᱫᱤᱯᱤᱞ ᱠᱟᱫᱟᱭ᱾ ᱛᱚ ᱪᱟᱞᱟᱜ ᱞᱟᱹᱜᱤᱫ ᱟᱠᱚ, ᱪᱟᱞᱟᱜ ᱞᱟᱦᱟᱨᱮ ᱛᱚ ᱮᱱᱮᱡ ᱠᱟᱱᱟ ᱠᱚ ᱠᱟᱹᱴᱤᱡ᱾ ᱛᱚ ᱱᱚᱜᱼᱚᱭ ᱯᱮ ᱧᱮᱞᱮᱫ ᱜᱮᱭᱟ, ᱛᱚ ᱱᱤᱛᱚᱜ ᱫᱚ ᱯᱩᱨᱟᱹ ᱢᱟᱱᱮ ᱟᱹᱭᱩᱵ ᱟᱠᱟᱱᱟ, ᱛᱚ ᱚᱱᱟ ᱠᱷᱟᱹᱛᱤᱨ ᱜᱮ ᱵᱷᱟᱜᱮ ᱞᱮᱠᱟ ᱵᱟᱝ ᱧᱮᱞᱚᱜ ᱠᱟᱱᱟ᱾ ᱛᱚ ᱟᱨ ᱛᱟᱞᱟ ᱵᱟᱹᱫᱽ ᱨᱮ ᱛᱚ ᱚᱸᱰᱮ ᱫᱚ ᱟᱞᱚ ᱦᱚᱸ ᱚᱠᱟᱨᱮᱢ ᱧᱟᱢᱟ, ᱡᱚᱛᱚ ᱦᱚᱲ ᱯᱷᱳᱱ ᱠᱚᱛᱮ ᱜᱮᱞᱮ ᱞᱟᱭᱤᱴ ᱵᱟᱲᱟ ᱟᱠᱟᱫᱟ᱾ ᱱᱩᱠᱩ ᱥᱮᱫ ᱫᱚ ᱟᱹᱭᱩᱵ ᱠᱚ ᱠᱚᱨᱟᱣᱟ, ᱵᱟᱠᱷᱟᱱ ᱮᱴᱟᱜ ᱟᱹᱛᱩ ᱥᱮᱫ ᱫᱚ ᱟᱹᱭᱩᱵ ᱵᱮᱲᱟ ᱫᱚ ᱵᱟᱠᱚ ᱠᱚᱨᱟᱣᱟ ᱢᱚᱝᱜᱽᱨᱟ ᱥᱱᱟᱱ ᱫᱚ᱾ ᱛᱚ ᱡᱮᱨ ᱡᱮᱨ ᱟᱹᱛᱩ ᱨᱮᱱᱟᱜ ᱱᱤᱭᱚᱢ, ᱛᱚ ᱚᱱᱟ ᱫᱚ ᱧᱮᱞ ᱛᱟᱵᱚᱱ ᱯᱮ᱾ ᱡᱳᱨ ᱧᱚᱜ, ᱵᱟᱠᱷᱟᱱ ᱵᱟᱭ ᱯᱟᱨᱚᱢᱚᱜᱼᱟ᱾ ᱦᱟᱞᱠᱟ ᱦᱟᱞᱠᱟ ᱤᱭᱟᱹ᱾ ᱦᱟᱞᱠᱟ ᱫᱚ ᱵᱟᱝ, ᱚᱱᱟ ᱫᱟᱜ ᱫᱚ ᱢᱮᱱᱟᱜ ᱜᱮᱫᱚ ᱱᱚᱰᱮ ᱥᱩᱨ ᱨᱮ᱾ ᱟᱨ ᱟᱵᱤᱱ ᱫᱚ ᱯᱮᱨᱮᱡ ᱵᱤᱱ ᱥᱮ ᱵᱟᱞᱴᱤ᱾ ᱵᱟᱞᱴᱤ ᱯᱮᱨᱮᱡ ᱵᱤᱱ, ᱡᱳᱨ ᱧᱚᱜ ᱟᱨᱮᱡ ᱵᱤᱱ᱾ ᱟᱨ ᱢᱟᱱᱮ ᱡᱳᱨ ᱫᱟᱜ ᱯᱟᱨᱚᱢᱚᱜ ᱢᱟ᱾ ᱟᱫᱚ ᱠᱷᱟᱱ ᱱᱚᱰᱮ ᱜᱮ ᱡᱳᱨ ᱧᱚᱜ ᱫᱟᱜ ᱢᱮᱱᱟᱜᱼᱟ᱾ ᱵᱷᱩᱨᱟᱹ ᱜᱮ, ᱵᱷᱩᱨᱟᱹ ᱜᱮ ᱢᱟ ᱨᱟᱭᱵᱟᱨ᱾ ᱮᱭ, ᱵᱟᱹᱵᱩ, ᱪᱟᱞᱟᱜ ᱢᱮ᱾ ᱱᱚᱣᱟ ᱱᱟ᱾ ᱵᱟᱹᱦᱩ ᱤᱫᱤ ᱠᱟᱱ ᱛᱟᱢᱟ ᱱᱟ? ᱱᱚᱣᱟ ᱱᱟ ᱦᱚᱨᱚᱜ ᱢᱮ᱾ ᱱᱟᱣᱟ ᱵᱟᱹᱦᱩ ᱵᱟᱝᱠᱷᱟᱱ ᱵᱟᱭ ᱠᱩᱥᱤᱭᱟᱢᱟ᱾ ᱱᱟᱣᱟ ᱡᱟᱢᱟ ᱦᱚᱨᱚᱜ ᱢᱮ᱾ ᱚᱱᱟ ᱫᱚ ᱢᱤᱫ ᱫᱷᱟᱨᱮ, ᱢᱤᱫ ᱫᱷᱟᱨᱮ ᱨᱮ᱾ ᱚᱱᱛᱮ ᱨᱮᱜᱮ ᱢᱤᱫ ᱫᱷᱟᱨᱮ ᱨᱮ, ᱜᱷᱟᱴ ᱥᱮᱫ ᱨᱮ᱾ ᱜᱷᱟᱴ ᱥᱮᱫ ᱨᱮ᱾ ᱡᱩᱫᱤ ᱦᱮᱱᱟᱜ ᱠᱷᱟᱱ ᱛᱟᱦᱮᱸ ᱦᱚᱪᱚᱜᱼᱟ᱾ ᱵᱟᱝ ᱜᱟᱱᱚᱜᱼᱟ᱾ ᱚ, ᱯᱮᱱ ᱴᱟᱭᱤᱴᱚᱜ ᱠᱟᱱ ᱛᱟᱭᱟ᱾ Tight pen. ᱵᱟᱝ ᱜᱟᱱᱚᱜ ᱠᱟᱱᱟ᱾ ᱡᱚᱢ ᱦᱚᱪᱚᱭ᱾ ᱛᱚ ᱱᱚᱜᱼᱚᱭ ᱯᱨᱚᱥᱟᱫ ᱞᱟᱦᱟ ᱚᱱᱟ ᱵᱚᱸᱜᱟᱭᱮᱫᱟᱭ᱾ ᱛᱚ ᱵᱚᱸᱜᱟ ᱠᱟᱛᱮ ᱟᱫᱚ ᱚᱱᱟᱜᱮ ᱦᱟᱸᱜ ᱠᱟᱹᱴᱤᱡ ᱡᱚᱢ ᱦᱚᱪᱚᱭᱮᱭᱟᱭ᱾ ᱟᱹᱵᱤᱱ ᱯᱳᱭᱞᱳ, ᱟᱹᱵᱤᱱ ᱦᱟᱵ ᱞᱮᱵᱤᱱ᱾ ᱛᱟᱨᱯᱚᱨ ᱚᱱᱟ ᱛᱟᱭᱱᱚᱢ ᱯᱮ ᱫᱷᱟᱣ ᱟᱨᱠᱤ, ᱟᱹᱵᱤᱱ ᱦᱚᱸ ᱯᱮ ᱫᱷᱟᱣ, ᱩᱱᱤ ᱯᱮ ᱫᱷᱟᱣ᱾ ᱟᱹᱵᱤᱱ ᱯᱳᱭᱞᱳ ᱡᱚᱢ ᱵᱤᱱ᱾ ᱦᱚᱸ᱾ ᱟᱨ ᱵᱟᱠᱷᱟᱱ ᱟᱹᱵᱤᱱ ᱢᱤᱫ ᱫᱷᱟᱣ, ᱟᱡ ᱢᱤᱫ ᱫᱷᱟᱣ, ᱟᱹᱵᱤᱱ ᱢᱤᱫ ᱫᱷᱟᱣ, ᱟᱡ ᱢᱤᱫ ᱫᱷᱟᱣ᱾ ᱵᱟᱥ, ᱨᱟᱠᱟᱵ ᱵᱤᱱ ᱟᱨᱚ ᱟᱡ᱾ ᱟᱹᱵᱤᱱ ᱢᱤᱫ ᱫᱷᱟᱣ, ᱟᱡ ᱢᱤᱫ ᱫᱷᱟᱣ, ᱢᱟᱱᱮ ᱢᱟᱢᱟ ᱛᱟᱹᱵᱤᱱᱟ ᱤᱪᱪᱷᱟᱹ ᱚᱸᱰᱮ ᱤᱭᱟᱹ᱾ ᱦᱳᱭ, ᱟᱨᱚ ᱱᱤᱛᱚᱜ ᱟᱡ ᱦᱟᱛᱟᱣ ᱟᱭ ᱵᱤᱱ᱾ ᱟᱹᱵᱤᱱᱟᱜ ᱯᱮ ᱫᱷᱟᱣ, ᱟᱭᱟᱜ ᱯᱮ ᱫᱷᱟᱣ᱾ ᱦᱳᱭ ᱠᱟᱱᱟ, ᱪᱚ ᱟᱫᱚ ᱦᱟᱱᱟ᱾ ᱵᱤᱫ ᱢᱮ, ᱵᱤᱫ ᱢᱮ᱾ ᱱᱚᱣᱟ ᱡᱟᱰᱟ ᱥᱮᱸᱜᱮᱞ᱾ ᱱᱚᱰᱮ ᱦᱤᱡᱩᱜ ᱢᱮ, ᱥᱩᱨ ᱨᱮ᱾ ᱥᱩᱨ ᱦᱤᱡᱩᱜ ᱢᱮ᱾ ᱠᱟᱴᱟ ᱠᱚ ᱢᱤᱲᱟᱹᱜ ᱠᱟᱱ ᱛᱟᱢᱟ᱾ ᱟᱨ ᱪᱟᱞᱟᱣ ᱢᱟᱱᱮ ᱪᱳᱭᱛᱚᱱ ᱤᱧ ᱪᱟᱞᱟᱣ ᱮᱱᱟ᱾ ᱫᱩᱲᱩᱵ ᱢᱮ᱾ ᱱᱚᱣᱟ ᱥᱟᱵ ᱠᱟᱛᱮ ᱱᱚᱰᱮ ᱯᱮ ᱫᱷᱟᱣ ᱚᱛ ᱨᱮ ᱜᱤᱰᱤ ᱛᱟᱞᱟᱝ ᱢᱮ᱾ ᱱᱚᱰᱮ, ᱱᱚᱰᱮ᱾ ᱦᱟᱱᱟ ᱛᱤ ᱟᱹᱜᱩᱭ ᱛᱚ᱾ ᱦᱟᱱᱟᱴᱟᱜ ᱛᱤ ᱟᱹᱜᱩᱭ ᱪᱮ ᱢᱮ᱾ ᱯᱮᱭᱟ ᱞᱟᱜᱟᱣ ᱛᱟᱢ, ᱯᱮᱭᱟ᱾ ᱯᱮᱭᱟ ᱞᱟᱜᱟᱣ ᱛᱟᱢ, ᱯᱮᱭᱟ ᱠᱟᱹᱴᱩᱵ᱾ ᱟᱨ ᱱᱚᱰᱮᱢ ᱞᱟᱜᱟᱣ ᱠᱮᱫᱟ᱾ ᱡᱟᱭᱜᱟ ᱵᱟᱹᱱᱩᱜᱼᱟ, ᱡᱟᱭᱜᱟ ᱵᱟᱹᱱᱩᱜᱼᱟ᱾ ᱞᱟᱜᱟᱣ ᱢᱮ ᱫᱚᱢᱮ, ᱫᱚᱢᱮ᱾ ᱟᱨ ᱵᱟᱹᱦᱩ ᱡᱩᱫᱤ ᱵᱟᱭ ᱥᱤᱸᱫᱩᱨ ᱠᱟᱱ ᱛᱟᱢᱟ ᱭᱟ, ᱢᱩᱥᱠᱤᱞ ᱠᱟᱱ ᱜᱮᱭᱟ᱾ ᱞᱟᱜᱟᱣ ᱢᱮ᱾ ᱟᱪᱪᱷᱟ, ᱴᱷᱤᱠ ᱟᱪᱷᱮ, ᱥᱤᱸᱫᱩᱨ ᱴᱷᱟᱶᱟᱭ ᱛᱟᱢ᱾ ᱛᱚ ᱱᱚᱜᱼᱚᱭ ᱟᱞᱮ ᱫᱟᱠᱟ ᱠᱚᱞᱮ ᱡᱚᱢ ᱠᱮᱫᱟ ᱟᱨ ᱢᱟ ᱛᱟᱠᱚ ᱫᱚ ᱚᱲᱟᱜ ᱠᱚ ᱪᱟᱞᱟᱜ ᱞᱟᱹᱜᱤᱫᱼᱟ ᱟᱹᱭᱩᱵ ᱜᱮ᱾ ᱦᱟᱸᱰᱮ ᱚᱲᱟᱜ ᱮᱠᱞᱟ ᱜᱮᱛᱟ ᱠᱚᱣᱟ, ᱚᱱᱟ ᱠᱷᱟᱹᱛᱤᱨ ᱜᱮ᱾ ᱟᱨ ᱟᱞᱮ ᱫᱚ ᱜᱟᱯᱟ ᱥᱮᱛᱟᱜ ᱞᱮ ᱪᱟᱞᱟᱜᱼᱟ᱾ ᱟᱨ ᱛᱚ ᱛᱮᱦᱮᱧᱟᱜ ᱵᱷᱤᱰᱤᱭᱳ ᱫᱚ ᱟᱫᱚ ᱵᱮᱥᱤ ᱫᱚ ᱵᱟᱹᱧ ᱢᱟᱨᱟᱝ ᱮᱫᱟ, ᱡᱟᱹᱯᱤᱫ ᱥᱟᱱᱟᱭᱮᱫ ᱞᱮᱭᱟ᱾ ᱛᱚ ᱫᱚᱢᱮ ᱞᱟᱸᱜᱟ ᱜᱮᱞᱮ ᱵᱩᱡᱷᱟᱹᱣ ᱮᱫᱟ᱾ ᱟᱨ ᱢᱟ ᱛᱚᱵᱮ ᱛᱮᱦᱮᱧ ᱫᱚ ᱱᱚᱝᱠᱟ ᱜᱮ᱾ ᱛᱚ ᱱᱚᱣᱟ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱚᱠᱚᱭ ᱠᱚ ᱤᱧ ᱯᱳᱭᱞᱳ ᱫᱷᱟᱣ ᱯᱮ ᱧᱮᱞᱤᱧ ᱠᱟᱱ ᱫᱚ, ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱛᱚ ᱢᱟ ᱛᱚᱵᱮ ᱚᱱᱠᱟ ᱜᱮ ᱡᱚᱛᱚ ᱦᱚᱲ ᱜᱮ ᱥᱟᱹᱜᱩᱱ ᱧᱤᱫᱟᱹ᱾ ᱴᱟᱴᱟ᱾